ᱪᱟᱱ, ᱪᱟᱱ, ᱪᱟᱱ᱾ ᱟᱨ ᱥᱚᱴ! ᱤᱥ! ᱢᱮᱱᱠᱷᱟᱱ ᱥᱚᱴ ᱫᱚ ᱮᱱᱛᱮ ᱠᱚᱠᱲᱟᱡᱷᱟᱲ FC ᱨᱮ ᱱᱚᱣᱟ ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱤᱧ ᱜᱮ ᱵᱚᱥᱩ ᱵᱟᱥᱠᱮ ᱟᱨ ᱟᱯᱮ ᱯᱮ ᱧᱮᱞ ᱮᱫᱟ, ᱢᱟᱱᱮ ᱤᱧᱟᱹᱜ ᱤᱭᱩᱴᱩᱵᱽ ᱪᱮᱱᱮᱞ ᱯᱮ ᱧᱮᱞ ᱮᱫᱟ᱾ ᱯᱩᱨᱟᱹ ᱟᱨᱦᱚᱸᱧ ᱥᱟᱹᱜᱩᱱ ᱫᱟᱨᱟᱢᱮᱫ ᱯᱮᱭᱟ ᱢᱤᱫᱴᱮᱡ ᱵᱷᱤᱰᱤᱭᱳ ᱨᱮ᱾ ᱟᱨ ᱛᱮᱦᱮᱧ ᱫᱚ ᱦᱩᱭᱩᱜ ᱠᱟᱱᱟ 20 ᱰᱤᱥᱮᱢᱵᱚᱨ, ᱟᱨ 20 ᱰᱤᱥᱮᱢᱵᱚᱨ ᱦᱤᱞᱳᱜ ᱜᱮ ᱛᱮᱦᱮᱧ ᱫᱚ ᱡᱚᱭᱯᱩᱨ ᱨᱮ ᱯᱩᱨᱟᱹ ᱯᱨᱳᱜᱨᱟᱢ ᱢᱮᱱᱟᱜᱼᱟ, ᱱᱚᱝᱠᱟᱱ ᱯᱨᱳᱜᱨᱟᱢ ᱟᱨ ᱪᱮᱫ ᱤᱧ ᱞᱟᱹᱭ ᱯᱮᱭᱟ, ᱯᱷᱩᱴᱵᱚᱞ ᱯᱷᱟᱭᱱᱟᱞ ᱠᱟᱱᱟ ᱵᱟᱝ, ᱛᱚ ᱚᱱᱟ ᱠᱷᱟᱹᱛᱤᱨ ᱛᱮ ᱛᱮᱦᱮᱧ ᱫᱚ ᱯᱨᱳᱜᱨᱟᱢ ᱢᱮᱱᱟᱜᱼᱟ᱾ ᱟᱨ ᱛᱮᱦᱮᱧ ᱫᱚ ᱤᱧ ᱫᱚᱧ ᱪᱟᱞᱟᱜ ᱠᱟᱱᱟ ᱠᱚᱞᱮᱡᱽ ᱛᱮ, ᱢᱟᱲᱟᱝ ᱥᱮᱛᱟᱜ ᱫᱚ ᱠᱚᱞᱮᱡᱽ ᱛᱮᱧ ᱪᱟᱞᱟᱜ ᱠᱟᱱᱟ, ᱮᱠᱫᱚᱢ ᱟᱹᱭᱩᱵ ᱵᱮᱞᱟ ᱦᱟᱸᱜ ᱯᱩᱨᱟᱹ ᱪᱮᱫ ᱤᱧ ᱞᱟᱹᱭ ᱯᱮᱭᱟ, ᱯᱩᱨᱟᱹ ᱡᱚᱭᱯᱩᱨ ᱵᱚᱱ ᱪᱟᱞᱟᱜᱼᱟ, ᱚᱠᱟᱨᱮ ᱯᱨᱳᱜᱨᱟᱢ ᱦᱩᱭᱩᱜ ᱠᱟᱱᱟ ᱚᱸᱰᱮ ᱵᱚᱱ ᱪᱟᱞᱟᱜᱼᱟ᱾ ᱛᱚ ᱫᱮᱞᱟ ᱩᱥᱟᱹᱨᱟ ᱛᱤᱧ ᱩᱰᱩᱠ ᱠᱟᱱᱟ, ᱢᱟᱱᱮ ᱛᱮᱦᱮᱧ ᱦᱚᱸ ᱯᱩᱨᱟᱹᱧ ᱞᱮᱴ ᱠᱟᱱᱟ᱾ ᱞᱮᱴ ᱫᱚ ᱢᱟᱱᱮ ᱱᱚᱣᱟ ᱠᱷᱟᱹᱛᱤᱨ ᱛᱮᱜᱮ, ᱢᱟᱱᱮ ᱤᱧ ᱪᱟᱞᱟᱣ ᱦᱩᱭᱩᱜᱼᱟ ᱫᱚᱠᱟᱱ, ᱫᱚᱠᱟᱱ ᱪᱟᱞᱟᱣ ᱠᱟᱛᱮ ᱦᱟᱸᱜ ᱯᱷᱳᱴᱳ ᱟᱹᱜᱩᱧ᱾ ᱟᱨ ᱱᱤᱭᱟᱹ ᱜᱟᱹᱰᱤ ᱚᱠᱟ ᱥᱮᱫ ᱦᱤᱡᱩᱜ ᱠᱟᱱᱟ ᱭᱟ? ᱦᱟᱹᱭ, ᱦᱟᱹᱭ, ᱜᱟᱹᱰᱤ ᱠᱚ ᱟᱹᱪᱩᱨ ᱟᱹᱜᱩᱭᱮᱫᱟ᱾ ᱛᱚ ᱡᱟᱦᱟᱸ ᱫᱚ ᱡᱟᱦᱟᱸ ᱞᱮᱠᱟ ᱜᱮ, ᱛᱚᱵᱮ ᱩᱥᱟᱹᱨᱟᱧ ᱪᱟᱞᱟᱣ ᱜᱚᱫᱚᱜᱼᱟ, ᱫᱮᱞᱟ ᱪᱟᱞᱟᱣ ᱞᱮᱱ ᱜᱮᱵᱚᱱ᱾ ᱛᱚᱵᱮ ᱤᱧ ᱫᱚ ᱱᱤᱛᱚᱜ ᱫᱚ ᱠᱚᱢᱯᱤᱭᱩᱴᱟᱨ ᱫᱚᱠᱟᱱᱤᱧ ᱦᱮᱡ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱠᱷᱚᱱ ᱤᱧᱟᱹᱜ ᱯᱷᱳᱴᱳ, ᱢᱟᱱᱮ ᱯᱩᱨᱟᱹ ᱯᱷᱚᱨᱚᱢ ᱯᱷᱤᱞᱟᱯ ᱞᱟᱹᱜᱤᱫ ᱢᱟ ᱯᱷᱳᱴᱳ ᱢᱟ ᱞᱟᱜᱟᱜ ᱜᱮᱭᱟ, ᱯᱷᱳᱴᱳ ᱩᱰᱩᱠ ᱠᱟᱛᱮ ᱟᱨᱦᱚᱸᱧ ᱪᱟᱞᱟᱜᱼᱟ᱾ ᱛᱚ ᱧᱮᱞ ᱫᱟᱲᱮᱭᱟᱜ ᱠᱟᱱᱟ ᱯᱮ ᱵᱚᱭᱦᱟ, ᱤᱧᱟᱹᱜ ᱯᱷᱳᱴᱳ ᱜᱮ ᱠᱟᱱᱟ᱾ ᱢᱟᱱᱮ ᱪᱚᱞᱚ ᱯᱷᱳᱴᱳ ᱩᱰᱩᱠ ᱠᱟᱛᱮ ᱥᱤᱫᱷᱟᱹ ᱵᱟᱥ ᱨᱮᱵᱚᱱ ᱪᱟᱞᱟᱜᱼᱟ ᱟᱨ ᱵᱚᱱ ᱪᱟᱞᱟᱜᱼᱟ᱾ ᱛᱚᱵᱮ ᱱᱤᱛᱚᱜ ᱫᱚ ᱚᱲᱟᱜ ᱛᱤᱧ ᱨᱩᱣᱟᱹᱲ ᱦᱮᱡ ᱮᱱᱟ ᱟᱨ ᱯᱨᱳᱜᱨᱟᱢ ᱦᱩᱭᱩᱜ ᱠᱟᱱᱟ, ᱯᱩᱨᱟᱹ ᱯᱨᱳᱜᱨᱟᱢ ᱨᱮ ᱢᱟᱭᱤᱠ ᱟᱸᱡᱚᱢᱚᱜ ᱠᱟᱱᱟ᱾ ᱛᱚᱵᱮ ᱪᱟᱞᱟᱜ ᱟᱵᱚᱱ ᱟᱵᱚ ᱦᱚᱸ ᱯᱨᱳᱜᱨᱟᱢ ᱨᱮ᱾ ᱛᱚᱵᱮ ᱪᱚᱞᱚ ᱢᱚᱸᱰᱷᱟ᱾ ᱠᱚᱠᱲᱟᱡᱷᱟᱲ FC score board ᱨᱮ 4 ᱜᱳᱞ ᱞᱟᱦᱟᱜ ᱠᱟᱱᱟ᱾ ᱟᱨ ᱱᱚᱣᱟ ᱫᱚ ᱧᱮᱞᱚᱜ ᱞᱮᱠᱟᱛᱮ ᱩᱫᱟᱞᱜᱩᱲᱤ FC ᱨᱮᱱ ᱰᱤᱯᱷᱮᱱᱰᱟᱨ ᱛᱷᱚᱲᱟ ᱜᱟᱱ ᱢᱤᱥᱴᱮᱠ ᱮᱫ ᱛᱮ ᱧᱮᱞᱚᱜ ᱞᱮᱠᱟᱛᱮ ᱩᱫᱟᱞᱜᱩᱲᱤ FC ᱨᱮᱱ ᱟᱨᱦᱚᱸ ᱪᱮᱧᱡᱽ ᱟᱨ ᱴᱤᱢ ᱢᱮᱱᱮᱡᱟᱨ ᱥᱮᱫ ᱞᱮᱠᱟᱛᱮ ᱰᱤᱯᱷᱮᱱᱰ ᱮ ᱴᱟᱭᱤᱴ ᱮᱫ ᱠᱟᱱᱟ᱾ ᱟᱨ ᱯᱟᱥᱮᱡ ᱧᱮᱞᱚᱜ ᱠᱟᱱᱟ ᱚᱱᱟ ᱯᱩᱱᱭᱟ ᱜᱳᱞ ᱫᱚ ᱥᱮᱠᱮᱱᱰ ᱦᱟᱯ ᱨᱮᱠᱚ ᱜᱳᱞ ᱨᱩᱣᱟᱹᱲᱟ᱾ ᱪᱟᱱ, ᱪᱟᱱ, ᱪᱟᱱ᱾ ᱟᱨ ᱥᱚᱴ! ᱤᱥ! ᱢᱮᱱᱠᱷᱟᱱ ᱥᱚᱴ ᱫᱚ ᱛᱷᱚᱲᱟ ᱜᱟᱱ ᱯᱟᱣᱟᱨ ᱠᱚᱢ᱾ ᱟᱨᱦᱚᱸ ᱵᱚᱛᱚᱨ ᱛᱮ ᱵᱟᱭ ᱥᱮᱵᱷ ᱠᱮᱭᱟ᱾ ᱥᱠᱚᱨᱟᱨ ᱵᱩᱫᱷᱤᱨᱟᱢ ᱴᱩᱰᱩᱭ ᱪᱟᱞᱟᱭ᱾ ᱟᱨ ᱚᱱᱟ ᱤᱭᱟᱹᱛᱮ ᱠᱷᱟᱱ ᱚᱱᱟᱨᱮ ᱥᱮᱞᱮᱫᱚᱜ ᱞᱟᱹᱜᱤᱫ ᱛᱮ ᱟᱹᱰᱤ ᱩᱥᱟᱹᱨᱟ ᱯᱮ ᱥᱚᱦᱚᱨ ᱥᱮᱴᱮᱨᱚᱜᱼᱟ᱾ ᱟᱨ ᱚᱱᱟ ᱤᱭᱟᱹᱛᱮ ᱵᱩᱫᱷᱤᱨᱟᱢ ᱴᱩᱰᱩ, ᱠᱚᱠᱨᱟᱡᱷᱟᱨ FC, ᱡᱟᱹᱨᱥᱤ ᱱᱟᱢᱵᱟᱨ 16, ᱩᱱᱤ ᱫᱚ ᱦᱟᱭᱮᱥᱴ ᱥᱠᱚᱨᱟᱨ ᱴᱩᱨᱱᱟᱢᱮᱱᱴ ᱨᱮᱭᱟᱜ᱾ ᱟᱨ ᱚᱱᱟ ᱥᱤᱨᱯᱟ ᱡᱮᱢᱚᱱ ᱟᱹᱰᱤ ᱢᱟᱱᱚᱛᱟᱱ ᱢᱚᱦᱟᱥᱚᱭ ᱛᱤᱨᱠᱩ ᱴᱩᱰᱩ, EM ᱟᱹᱫᱤᱵᱟᱹᱥᱤ ᱣᱮᱞᱯᱷᱮᱭᱟᱨ ᱰᱮᱵᱷᱞᱚᱯᱢᱮᱱᱴ ᱴᱷᱮᱱ ᱠᱷᱚᱱᱮ ᱟᱛᱟᱝ᱾ ᱵᱟᱱᱟᱨ ᱫᱚᱞ ᱨᱮᱱ ᱜᱮ ᱯᱞᱮᱭᱟᱨᱥ ᱠᱚ ᱡᱮᱢᱚᱱ ᱱᱚᱣᱟ ᱥᱟᱢᱟᱝ ᱥᱮᱫ ᱨᱮᱯᱮ ᱦᱮᱡ ᱞᱮᱱᱠᱷᱟᱱ ᱟᱹᱰᱤ ᱩᱥᱟᱹᱨᱟ ᱚᱱᱟ ᱥᱤᱨᱯᱟ ᱥᱮᱨᱮᱢᱟᱱᱤ ᱫᱚ ᱦᱩᱭᱩᱜᱼᱟ᱾ ᱵᱟᱱᱟᱨ ᱫᱚᱞ ᱨᱮᱱ ᱜᱮ ᱴᱤᱢ ᱢᱮᱱᱮᱡᱟᱨ ᱟᱢᱮᱢ ᱱᱮᱦᱚᱨ ᱦᱚᱪᱚᱜ ᱠᱟᱱᱟ ᱡᱮᱢᱚᱱ ᱥᱤᱨᱯᱟ ᱟᱛᱟᱝ ᱞᱟᱹᱜᱤᱫ ᱛᱮ ᱴᱤᱢ ᱥᱩᱫᱷᱟᱹ ᱡᱮᱢᱚᱱ ᱥᱟᱢᱟᱝ ᱥᱮᱫ ᱯᱮ ᱦᱤᱡᱩᱜᱼᱟ᱾ ᱮᱱᱛᱮ ᱟᱵᱚᱣᱟᱜ ᱥᱚᱢᱚᱭ ᱫᱚ ᱵᱟᱹᱱᱩᱜᱼᱟ᱾ ᱟᱨ ᱚᱱᱟ ᱤᱭᱟᱹᱛᱮ ᱦᱟᱭᱮᱥᱴ ᱥᱠᱚᱨᱟᱨ ᱵᱩᱫᱷᱤᱨᱟᱢ ᱴᱩᱰᱩ, ᱠᱚᱠᱨᱟᱡᱷᱟᱨ FC ᱨᱮᱱ, ᱡᱟᱹᱨᱥᱤ ᱱᱟᱢᱵᱟᱨ 16, ᱟᱨᱦᱚᱸᱧ ᱱᱮᱦᱚᱨᱮᱫ ᱠᱟᱱᱟ᱾ ᱦᱟᱭᱮᱥᱴ ᱥᱠᱚᱨᱟᱨ ᱥᱚᱸᱜᱮ ᱥᱚᱸᱜᱮ ᱛᱮᱜᱮ ᱵᱮᱥᱴ ᱯᱞᱮᱭᱟᱨ ᱥᱚᱧᱡᱚᱭ ᱦᱮᱢᱵᱨᱚᱢ ᱦᱚᱸ ᱥᱟᱯᱲᱟᱣ ᱜᱮ ᱛᱟᱦᱮᱱᱟ, ᱠᱚᱠᱨᱟᱡᱷᱟᱨ FC ᱨᱮᱱ ᱵᱮᱥᱴ ᱯᱞᱮᱭᱟᱨ ᱩᱱᱤ ᱦᱚᱸ᱾ ᱟᱹᱰᱤ ᱢᱟᱱᱚᱛᱟᱱ ᱢᱚᱦᱟᱥᱚᱭ ᱛᱤᱨᱠᱩ ᱴᱩᱰᱩ, EM AWDC ᱨᱮᱱᱤᱧ ᱱᱮᱦᱚᱨᱟᱭ ᱠᱟᱱᱟ ᱡᱮᱢᱚᱱ ᱩᱱᱤ ᱴᱨᱚᱯᱷᱤ ᱮᱢᱟᱭᱟ᱾ Highest scorer. ᱱᱩᱭ ᱫᱚ ᱦᱩᱭᱩᱜ ᱠᱟᱱᱟ ᱵᱩᱫᱷᱤᱨᱟᱢ ᱴᱩᱰᱩ, ᱦᱟᱭᱮᱥᱴ ᱥᱠᱚᱨᱟᱨ ᱨᱮᱭᱟᱜ ᱴᱨᱚᱯᱷᱤ᱾ ᱠᱚᱠᱨᱟᱡᱷᱟᱨ FC ᱨᱮᱱᱮ ᱮᱢᱟᱭ᱾ ᱵᱮᱥᱴ ᱯᱞᱮᱭᱟᱨ, ᱵᱮᱥᱴ ᱯᱞᱮᱭᱟᱨ ᱥᱚᱧᱡᱚᱭ ᱦᱮᱢᱵᱨᱚᱢ ᱟᱨ ᱥᱤᱨᱯᱟᱹᱭ ᱪᱟᱞ ᱦᱚᱪᱚᱜ ᱠᱟᱱ ᱟᱹᱰᱤ ᱢᱟᱱᱚᱛᱟᱱ ᱪᱩᱱᱠᱟᱹ ᱦᱟᱸᱥᱫᱟ ᱥᱮᱫ ᱠᱷᱚᱱ᱾ ᱤᱱᱟᱹ ᱥᱟᱶ ᱟᱨ ᱩᱱᱤ ᱪᱟᱞ ᱦᱚᱪᱚᱜ ᱠᱟᱱ ᱥᱤᱨᱯᱟ ᱫᱚ ᱦᱩᱭᱩᱜ ᱠᱟᱱᱟ ᱠᱚᱭᱚᱞ ᱦᱮᱢᱵᱨᱚᱢ, ᱟᱹᱫᱤᱵᱟᱹᱥᱤ ᱥᱮᱵᱟ ᱥᱚᱢᱤᱛᱤ ᱯᱨᱮᱥᱤᱰᱮᱱᱴ᱾ ᱴᱨᱚᱯᱷᱤ ᱥᱚᱸᱜᱮ ᱥᱚᱸᱜᱮ ᱛᱮ ᱟᱨ ᱚᱱᱟ ᱫᱚ ᱩᱫᱟᱞᱜᱩᱲᱤ FC ᱠᱚ ᱧᱟᱢ ᱠᱮᱫᱟ᱾ ᱟᱨ ᱚᱱᱟ ᱤᱭᱟᱹᱛᱮ ᱚᱱᱟ ᱴᱨᱚᱯᱷᱤ ᱟᱨ ᱪᱮᱠ ᱮ ᱪᱟᱞ ᱟᱠᱚ ᱠᱟᱱᱟ ᱟᱹᱰᱤ ᱢᱟᱱᱚᱛᱟᱱ ᱢᱚᱦᱟᱥᱚᱭ ᱵᱤᱞᱤᱭᱟᱢ ᱴᱩᱰᱩ, EM AWDC ᱨᱮᱱ᱾ ᱥᱟᱯᱲᱟᱣ ᱠᱚ ᱛᱟᱦᱮᱱᱟ᱾ ᱣᱤᱱᱟᱨᱥ ᱴᱨᱚᱯᱷᱤ, ᱥᱚᱦᱤᱫ ᱵᱤᱨ ᱵᱤᱨᱥᱟ ᱢᱩᱱᱰᱟ ᱢᱮᱢᱳᱨᱤᱭᱟᱞ ᱴᱨᱚᱯᱷᱤ, ᱪᱟᱢᱯᱤᱭᱚᱱ ᱴᱨᱚᱯᱷᱤ ᱟᱨ ᱥᱚᱸᱜᱮ ᱛᱮ ᱟᱵᱚᱣᱟᱜ ᱪᱮᱠ, ᱡᱮᱢᱚᱱ ᱟᱹᱰᱤ ᱢᱟᱱᱚᱛᱟᱱ ᱢᱚᱦᱟᱥᱚᱭ ᱰᱚᱠᱴᱚᱨ ᱥᱚᱝᱜᱨᱟᱢ ᱵᱨᱚᱦᱢᱚ, ᱟᱥᱟᱢ ᱯᱷᱩᱴᱵᱚᱞ ᱮᱥᱳᱥᱤᱭᱮᱥᱚᱱ ᱟᱨ ᱪᱮᱠ ᱡᱮᱢᱚᱱ ᱮ ᱪᱟᱞ ᱟᱠᱚ᱾ ᱟᱨ ᱚᱱᱟ ᱤᱭᱟᱹᱛᱮ ᱟᱹᱰᱤ ᱢᱟᱱᱚᱛᱟᱱ ᱢᱚᱦᱟᱥᱚᱭ ᱰᱚᱠᱴᱚᱨ ᱥᱚᱝᱜᱨᱟᱢ ᱵᱨᱚᱦᱢᱚ, ᱟᱥᱟᱢ ᱯᱷᱩᱴᱵᱚᱞ ᱮᱥᱳᱥᱤᱭᱮᱥᱚᱱ ᱡᱮᱱᱟᱨᱮᱞ ᱥᱮᱠᱨᱮᱴᱟᱨᱤ, ᱩᱱᱤ ᱦᱚᱛᱮ ᱛᱮ ᱮᱱᱛᱮ ᱠᱚᱠᱨᱟᱡᱷᱟᱲ FC ᱨᱮ ᱱᱚᱣᱟ ᱴᱩᱨᱱᱟᱢᱮᱱᱴ ᱨᱮᱭᱟᱜ ᱪᱟᱢᱯᱤᱭᱟᱱ ᱠᱚ ᱦᱩᱭᱮᱱᱟ᱾ ᱟᱨ ᱱᱚᱣᱟ ᱫᱚ ᱪᱟᱞ ᱟᱠᱚᱣᱟ ᱟᱹᱰᱤ ᱢᱟᱱᱚᱛᱟᱱ ᱢᱚᱦᱟᱥᱚᱭ ᱰᱚᱠᱴᱚᱨ ᱥᱚᱝᱜᱨᱟᱢ ᱵᱨᱚᱦᱢᱚ᱾ ᱠᱚᱠᱨᱟᱡᱷᱟᱲ FC trophy ᱟᱨ 1,50,000᱾ ᱵᱤᱨ ᱵᱤᱨᱥᱟ ᱢᱩᱱᱰᱟ ᱧᱩᱛᱩᱢ ᱛᱮ ᱚᱱᱟ ᱫᱚ ᱪᱟᱢᱯᱤᱭᱟᱱᱥᱤᱯ ᱴᱨᱚᱯᱷᱤ ᱩᱰᱩᱠ ᱞᱮᱱ, ᱚᱱᱟ ᱫᱚ ᱩᱱ ᱦᱤᱞᱳᱜ ᱠᱷᱚᱱ ᱮᱦᱚᱵ ᱠᱟᱛᱮ ᱛᱮᱦᱮᱧ ᱫᱷᱟᱹᱨᱤᱡ 35 ᱫᱤᱱ᱾ ᱛᱚᱵᱮ ᱯᱨᱳᱜᱨᱟᱢ ᱫᱚ ᱯᱩᱨᱟᱹ ᱧᱩᱛ ᱫᱷᱟᱹᱵᱤᱡ ᱦᱩᱭᱱᱟ, ᱢᱟᱱᱮ ᱛᱷᱚᱲᱟ ᱜᱟᱡ, ᱪᱮᱫ ᱤᱧ ᱞᱟᱹᱭ ᱠᱮᱯᱮᱭᱟ, 6 ᱵᱟᱡᱟ ᱫᱷᱟᱹᱵᱤᱡ ᱜᱟᱡ ᱦᱩᱭᱱᱟ᱾ ᱟᱨ ᱤᱧ ᱫᱩᱧ ᱦᱮᱡ ᱮᱱᱟ, ᱟᱨ ᱯᱩᱨᱟᱹ ᱜᱩᱵᱩᱲ ᱜᱩᱵᱟᱹᱭ ᱠᱚ ᱦᱩᱭ ᱵᱟᱲᱟᱭᱮᱱᱟ, ᱢᱟᱱᱮ ᱯᱩᱨᱟᱹ ᱠᱚ ᱮᱱᱮᱡ ᱮᱱᱟ, ᱪᱷᱟᱣᱨᱤ ᱰᱟᱱᱥ ᱠᱚ ᱥᱟᱶᱛᱮ ᱡᱚᱛᱚ ᱢᱮᱥᱟᱞ, ᱟᱨ ᱴᱨᱮᱰᱤᱥᱚᱱᱟᱞ ᱠᱚ ᱡᱚᱛᱚ ᱠᱚ ᱮᱱᱮᱡ ᱮᱱᱟ᱾ ᱟᱹᱰᱤ ᱟᱹᱰᱤ, ᱢᱟᱱᱮ ᱟᱹᱰᱤ ᱢᱚᱡᱽ ᱠᱚ ᱮᱱᱮᱡ ᱮᱱᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱤᱧ ᱵᱮᱱᱟᱣ ᱮᱫᱟ, ᱯᱩᱨᱟᱹ ᱨᱟᱵᱟᱝ ᱠᱟᱫᱟ, ᱚᱲᱟᱜ ᱤᱧ ᱛᱤᱭᱳᱜ ᱠᱮᱫᱟ᱾ ᱛᱚ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱠᱚᱨᱮ ᱯᱮ ᱱᱟᱣᱟ ᱜᱮ ᱠᱷᱟᱡ ᱥᱮ ᱪᱮᱱᱮᱞ ᱠᱚ ᱵᱟᱯᱮ ᱥᱟᱵᱥᱠᱨᱟᱭᱤᱵ ᱠᱟᱜ ᱠᱷᱟᱡ ᱛᱚ ᱯᱞᱤᱡᱽ ᱪᱮᱱᱮᱞ ᱥᱟᱵᱥᱠᱨᱟᱭᱤᱵ ᱯᱮ, ᱟᱨ ᱥᱟᱵᱥᱠᱨᱟᱭᱤᱵ ᱠᱟᱛᱮ ᱦᱚᱸ ᱵᱮᱞ ᱟᱭᱠᱚᱱ ᱯᱮ ᱫᱟᱵᱟᱣᱟ᱾ ᱟᱨ ᱪᱮᱫ ᱤᱧ ᱞᱟᱹᱭ ᱠᱮᱯᱮᱭᱟ, ᱟᱨ ᱫᱚᱥᱟᱨ ᱵᱷᱤᱰᱤᱭᱳ ᱨᱮ ᱧᱟᱯᱟᱢᱚᱜᱼᱟ ᱟᱨᱦᱚᱸ᱾ ᱢᱟ ᱛᱚᱵᱮ, ᱵᱟᱭ ᱵᱟᱭ᱾